वो आदिवासी का जगह में घर करके बैठा है और तुरंत इसको यहाँ से भागना चाहिए। 15 दिन के अंदर वो आदमी इधर से उठाना चाहिए, नहीं उठाने का तो प्रशासनिक दायी होगा। लाएगा वो, एक मारेगा एक निकलेगा, हम एक मारेंगे तीन निकलेगा। उसको शायद नहीं पता है, चांदीपुर में जो आदिवासी लोग है, संताल लोग है, इतनी यूनिट ᱵᱟᱭ ᱥᱟᱦᱟᱜ ᱜᱮᱭᱟ, ᱛᱚᱵᱮ ᱠᱷᱟᱡ ᱞᱮ ᱛᱟᱯᱟᱢ ᱜᱮᱭᱟ, ᱪᱮ ᱢᱟᱭᱟᱢ ᱜᱟᱰᱟ ᱞᱮ ᱞᱤᱸᱜᱤ ᱦᱚᱪᱚᱭᱟ᱾ ᱦᱟᱥᱟ ᱠᱟᱱᱟ, ᱥᱟᱱᱛᱟᱲ ᱴᱷᱮᱡ ᱛᱟᱦᱮᱱᱟ, ᱱᱚᱰᱮ ᱩᱱᱤᱭᱟᱜ ᱟᱡᱟᱜ ᱯᱟᱴᱟ ᱵᱟᱹᱱᱩᱜ ᱛᱟᱭᱟ᱾ ᱥᱟᱱᱛᱟᱲᱟᱜ ᱡᱟᱭᱜᱟ ᱪᱮᱛᱟᱱ ᱨᱮ ᱢᱩᱥᱚᱞᱢᱟᱱ, ᱡᱟᱦᱟᱸ ᱫᱚ ᱢᱤᱫᱴᱤᱡ ᱠᱟᱹᱴᱤᱡ ᱠᱟᱹᱴᱤᱡ ᱠᱷᱚᱱᱟᱜ ᱢᱤᱫᱴᱤᱡ ᱵᱤᱧ ᱮ ᱫᱚᱦᱚ ᱠᱮᱫᱮᱭᱟ, ᱩᱱᱤ ᱥᱮᱬᱟ ᱠᱟᱛᱮ ᱮ ᱥᱚᱜᱟ ᱦᱚᱪᱚᱭᱮᱱᱟ ᱡᱟᱦᱟᱸ ᱞᱮᱠᱟ ᱥᱟᱱᱛᱟᱲ᱾ ᱚᱱᱠᱟ ᱜᱮ ᱧᱮᱞ ᱧᱟᱢ ᱞᱮᱱ ᱛᱟᱦᱮᱸᱫ ᱩᱰᱤᱥᱟ ᱯᱚᱱᱚᱛ ᱵᱟᱞᱮᱥᱚᱨ ᱦᱚᱱᱚᱛ ᱥᱚᱫᱚᱨ ᱵᱟᱞᱮᱥᱚᱨ ᱨᱮᱱᱟᱜ ᱪᱟᱸᱫᱤᱯᱩᱨ, ᱡᱟᱦᱟᱸ ᱫᱚ ᱯᱟᱹᱲᱦᱤ ᱴᱚᱞᱟ ᱨᱮ᱾ ᱛᱮᱦᱮᱧ ᱱᱚᱰᱮ ᱢᱤᱫᱴᱤᱡ ᱢᱩᱥᱚᱞᱢᱟᱱ ᱦᱚᱲ 20-25 ᱥᱮᱨᱢᱟ ᱦᱩᱭᱱᱟ ᱥᱟᱱᱛᱟᱲ ᱠᱚᱣᱟᱜ ᱡᱟᱦᱟᱸ ᱛᱤᱱᱟᱹᱜ ᱡᱟᱭᱜᱟ ᱯᱟᱴᱟ ᱠᱚᱨᱟ ᱡᱟᱭᱜᱟ ᱨᱮ ᱩᱱᱤ ᱡᱳᱨ ᱡᱚᱵᱚᱨᱫᱚᱥᱛ ᱢᱟᱹᱰᱤ ᱵᱩᱥᱤ ᱠᱟᱛᱮ ᱢᱮᱱᱟᱭᱟ᱾ ᱢᱮᱱᱠᱷᱟᱱ ᱯᱮ ᱯᱩᱱ ᱫᱷᱟᱣ ᱱᱚᱣᱟ ᱥᱴᱮ ᱚᱨᱰᱟᱨ ᱦᱩᱭᱱᱟ, ᱡᱟᱦᱟᱸ ᱞᱮᱠᱟ ᱢᱟᱱᱮ ᱯᱮ ᱯᱩᱱ ᱫᱷᱟᱣ ᱱᱚᱰᱮ ᱥᱴᱮ ᱚᱨᱰᱟᱨ ᱠᱮᱜᱼᱟ, ᱥᱟᱶᱛᱮ ᱡᱟᱦᱟᱸ ᱞᱮᱠᱟ ᱱᱩᱠᱩ ᱥᱟᱱᱛᱟᱲ ᱜᱟᱛᱟᱠ ᱡᱟᱦᱟᱸᱭ ᱱᱟᱜ ᱚᱠᱚᱭᱟᱜ ᱡᱟᱭᱜᱟ ᱠᱟᱱᱟ ᱩᱱᱠᱩ ᱰᱤᱜᱽᱨᱤ ᱠᱚ ᱧᱟᱢ ᱠᱮᱜᱼᱟ᱾ ᱮᱱᱛᱮ ᱠᱟᱱ ᱨᱮᱦᱚᱸ ᱛᱮᱦᱮᱧ ᱩᱱᱤ ᱢᱩᱥᱚᱞᱢᱟᱱ ᱡᱟᱦᱟᱸ ᱞᱮᱠᱟ ᱚᱲᱟᱜ ᱫᱩᱣᱟᱹᱨ ᱚᱱᱟ ᱯᱩᱸᱰ ᱯᱟᱠᱟ ᱚᱲᱟᱜ ᱵᱚᱱ ᱧᱮᱞᱮᱜᱼᱟ, ᱚᱱᱟ ᱯᱟᱠᱟ ᱚᱲᱟᱜ ᱠᱟᱛᱮ ᱩᱱᱤ ᱢᱮᱱᱟᱭᱟ, ᱢᱮᱱᱠᱷᱟᱱ ᱛᱮᱦᱮᱧ ᱚᱸᱰᱮ ᱠᱷᱚᱱᱟᱜ ᱵᱟᱭ ᱥᱟᱦᱟᱜ ᱠᱟᱱᱟ᱾ ᱚᱱᱟ ᱠᱚ ᱠᱷᱟᱹᱛᱤᱨ ᱛᱮᱦᱮᱧ ᱱᱩᱠᱩ ᱡᱟᱦᱟᱸᱭᱟᱜ ᱚᱲᱟᱜ ᱢᱮᱱᱟᱜ ᱛᱟᱭᱟ ᱩᱱᱤ ᱪᱮᱫ ᱮ ᱞᱟᱹᱭᱟ ᱩᱱᱤᱭᱟᱜ ᱠᱟᱛᱷᱟ ᱵᱚᱱ ᱟᱸᱡᱚᱢᱟ, ᱤᱱᱟᱹ ᱛᱟᱭᱚᱢ ᱫᱚ ᱢᱟᱹᱡᱷᱤ ᱢᱟᱯᱟᱧᱡᱤ ᱠᱚᱣᱟᱜ ᱠᱟᱛᱷᱟ ᱵᱚᱱ ᱟᱸᱡᱚᱢᱟ᱾ ᱡᱟᱭᱜᱟ ᱤᱫᱤ ᱠᱟᱛᱮ ᱥᱚᱢᱚᱥᱭᱟ ᱢᱟᱱᱮ ᱟᱞᱮᱭᱟᱜ ᱡᱟᱭᱜᱟ ᱨᱮ ᱟᱠᱚ ᱠᱚᱫᱚ ᱠᱚ ᱫᱚᱠᱷᱚᱞ ᱟᱠᱟᱫᱼᱟ᱾ ᱡᱟᱛᱨᱟ ᱟᱞᱮ ᱦᱟᱲᱟᱢ ᱛᱟᱦᱮᱸ ᱠᱟᱱᱟ, ᱦᱚᱧᱦᱟᱨᱤᱧ ᱦᱟᱲᱟᱢ ᱟᱡ ᱮ ᱵᱩᱡᱷᱟᱹᱣᱮᱫ ᱛᱟᱦᱮᱸᱫ, ᱟᱞᱮ ᱤᱧ ᱡᱟᱶᱟᱭ ᱠᱤ ᱤᱨᱤᱞᱤᱧ ᱠᱚᱲᱟ ᱛᱟᱠᱚ ᱩᱱᱟᱹᱜ ᱵᱟᱠᱚ ᱵᱩᱡᱷᱟᱹᱣᱮᱫ ᱛᱟᱦᱮᱸᱫ, ᱩᱱᱟᱹᱜ ᱜᱩᱨᱩᱛᱛᱚ ᱵᱟᱠᱚ ᱮᱢᱮᱫ ᱛᱟᱦᱮᱸᱫ᱾ ᱵᱟᱵᱟ ᱵᱩᱡᱷᱟᱹᱣᱮᱫᱼᱟ ᱛᱚ ᱵᱩᱡᱷᱟᱹᱣᱮᱫᱼᱟ, ᱟᱞᱮ ᱪᱮᱫᱟᱜ ᱢᱟᱛᱷᱟ ᱞᱮ ᱠᱷᱟᱲᱟ? ᱡᱟᱛᱨᱟ ᱵᱟᱵᱟ ᱡᱟᱛᱨᱟ ᱵᱚᱸᱜᱟᱭᱮᱱᱟ, ᱛᱟᱯᱚᱨᱮ ᱟᱞᱮ ᱞᱮ ᱵᱩᱡᱷᱟᱹᱣ ᱠᱮᱜᱼᱟ, ᱚᱠᱤᱞ ᱯᱚᱨᱟᱢᱚᱨᱥᱚ ᱤᱫᱤ ᱠᱟᱛᱮ ᱟᱨ ᱚᱠᱚᱭ ᱵᱩᱡᱷᱟᱹᱣᱮᱫᱼᱟ ᱩᱱᱤ ᱯᱚᱨᱟᱢᱚᱨᱥᱚ ᱤᱫᱤ ᱠᱟᱛᱮ, ᱵᱟᱝᱟ ᱯᱨᱚᱠᱨᱤᱛᱚ ᱜᱮ ᱱᱚᱣᱟ ᱫᱚ ᱟᱞᱮᱭᱟᱜ ᱡᱟᱭᱜᱟ ᱠᱟᱱᱟ᱾ ᱛᱟᱯᱚᱨᱮ ᱟᱞᱮ ᱯᱩᱱ ᱴᱷᱮᱱ, ᱯᱩᱱ ᱡᱟᱭᱜᱟ ᱰᱤᱜᱽᱨᱤ ᱞᱮ ᱧᱟᱢ ᱠᱮᱜᱼᱟ᱾ ᱛᱚ ᱰᱤᱜᱽᱨᱤ ᱧᱟᱢ ᱯᱚᱨᱮ ᱦᱚᱸ ᱟᱠᱚ ᱠᱚ ᱟᱞᱮ ᱠᱚ ᱫᱩᱲᱩᱵ ᱦᱚᱪᱚ ᱠᱮᱫ ᱞᱮᱭᱟ, ᱦᱚᱸ ᱠᱟᱛᱷᱟ ᱡᱩᱫᱤ ᱟᱞᱮ ᱵᱷᱩᱞ ᱛᱮᱞᱮ ᱵᱮᱱᱟᱣ ᱟᱠᱟᱫ, ᱱᱚᱣᱟ ᱢᱟ ᱟᱞᱮᱭᱟᱜ ᱡᱟᱭᱜᱟ ᱵᱟᱝ ᱠᱟᱱᱟ, ᱟᱞᱮᱭᱟᱜ ᱡᱟᱭᱜᱟ ᱦᱟᱱᱛᱮ ᱨᱮ ᱢᱮᱱᱟᱜᱼᱟ, ᱛᱚᱵᱮ ᱚᱱᱟ ᱵᱟᱵᱚᱫ ᱛᱮ ᱴᱟᱠᱟ ᱞᱮ ᱮᱢᱟ ᱯᱮᱭᱟ᱾ ᱛᱚ ᱦᱳ ᱵᱟᱨ ᱡᱮᱠᱷᱟ ᱢᱤᱴᱤᱝ ᱦᱩᱭᱱᱟ, ᱯᱩᱭᱥᱟᱹ ᱦᱚᱸ ᱠᱤᱪᱷᱩ 40,000 ᱴᱟᱠᱟ ᱮᱰᱵᱷᱟᱱᱥ ᱠᱚ ᱮᱢᱟᱜ ᱞᱮ ᱛᱟᱦᱮᱸᱫ᱾ ᱛᱟᱯᱚᱨᱮ ᱚᱱᱟ ᱯᱩᱭᱥᱟᱹ ᱮᱢ ᱯᱚᱨᱮ ᱚᱱᱟ ᱦᱚᱸᱠᱚ ᱠᱷᱟᱨᱚᱡ ᱦᱚᱪᱚ ᱠᱮᱜᱼᱟ᱾ ᱛᱟᱯᱚᱨᱮ ᱟᱨᱦᱚᱸ ᱠᱮᱥ ᱠᱚ ᱪᱟᱹᱞᱩ ᱠᱮᱜᱼᱟ, ᱟᱨᱦᱚᱸ ᱱᱳᱴᱤᱥ ᱦᱮᱡ ᱟᱫ ᱞᱮᱭᱟ᱾ ᱛᱚ ᱟᱞᱮ ᱞᱮ ᱢᱮᱱ ᱠᱮᱜᱼᱟ, ᱟᱯᱮ ᱢᱟ ᱱᱚᱝᱠᱟ ᱯᱩᱭᱥᱟᱹ ᱯᱮ ᱮᱢᱟ ᱞᱮ ᱠᱟᱱᱟ, ᱯᱨᱚᱠᱨᱤᱛᱚ ᱨᱮ ᱟᱞᱮᱭᱟᱜ ᱡᱟᱭᱜᱟ ᱜᱮ, ᱯᱟᱴᱟ ᱥᱟᱠᱟᱢ ᱢᱮᱱᱟᱜᱼᱟ, ᱠᱷᱚᱡᱽᱱᱟ ᱞᱮ ᱮᱢᱮᱜᱼᱟ, ᱫᱚᱞᱤᱞ ᱯᱟᱴᱟ ᱡᱷᱚᱛᱚ ᱢᱮᱱᱟᱜᱼᱟ᱾ ᱯᱨᱚᱥᱟᱥᱚᱱᱤᱠ ᱟᱯᱮ ᱪᱮᱫ ᱠᱚ ᱞᱟᱹᱭᱟ? ᱯᱨᱚᱥᱟᱥᱚᱱ ᱠᱚ ᱞᱟᱹᱭᱟ ᱡᱮ ᱱᱚᱣᱟ ᱦᱟᱭ ᱠᱳᱨᱴ ᱠᱚ ᱦᱮᱡ ᱟᱠᱟᱱᱟ, ᱛᱚ ᱱᱚᱰᱮ ᱠᱷᱚᱱ ᱢᱟ ᱟᱞᱮ ᱢᱟ ᱰᱤᱜᱽᱨᱤ ᱢᱟᱞᱮ ᱧᱟᱢᱮᱜᱼᱟ, ᱛᱚ ᱛᱚ ᱢᱮᱱ ᱛᱷᱟᱱᱟ ᱛᱮᱞᱮ ᱪᱟᱞᱟᱜ ᱠᱟᱱᱟ, ᱛᱚ ᱛᱷᱟᱱᱟ ᱵᱟᱞᱟ ᱠᱚ ᱢᱮᱱᱮᱫᱼᱟ ᱡᱮ ᱱᱚᱣᱟ ᱫᱚ ᱪᱮᱛᱟᱱ ᱠᱷᱚᱱᱟᱜ᱾ ᱰᱤᱜᱽᱨᱤ 4 ᱫᱮᱠᱷᱟ ᱞᱮ ᱧᱟᱢ ᱟᱠᱟᱫ᱾ ᱮᱱᱛᱮ ᱨᱮᱦᱚᱸ ᱟᱠᱚ ᱠᱚ ᱞᱟᱹᱭᱟ ᱟᱞᱮᱭᱟᱜ ᱠᱟᱱᱟ᱾ ᱮᱱᱛᱮ ᱨᱮᱦᱚᱸ ᱟᱠᱚ ᱠᱚ ᱞᱟᱹᱭᱟ ᱟᱞᱮᱭᱟᱜ ᱠᱟᱱᱟ, ᱛᱷᱟᱱᱟ ᱵᱟᱞᱟ ᱦᱚᱸᱠᱚ ᱞᱟᱹᱭᱟ ᱡᱩᱫᱤ ᱪᱮᱛᱟᱱ ᱠᱷᱚᱱ ᱚᱰᱟᱨ ᱦᱮᱡ ᱟᱠᱟᱱᱟ ᱢᱟᱱᱮ ᱟᱞᱮ ᱫᱚ ᱪᱮᱫ ᱦᱚᱸ ᱵᱟᱞᱮ ᱪᱤᱠᱟᱹᱜᱼᱟ, ᱟᱞᱮ ᱢᱟ ᱨᱟᱹᱯᱩᱫ᱾ ᱛᱷᱟᱱᱟ ᱵᱟᱞᱟ ᱦᱚᱸ ᱟᱠᱚ ᱥᱟᱯᱳᱨᱴ ᱨᱮᱜᱮ ᱢᱮᱱᱟᱜ ᱠᱚᱣᱟ᱾ ᱢᱮᱱ ᱞᱮᱠᱷᱟᱱ ᱫᱚ ᱚᱱᱠᱟ ᱜᱮ ᱜᱟᱱᱚᱜ ᱠᱟᱱᱟ᱾ ᱡᱮ ᱟᱠᱚ ᱠᱚ ᱢᱮᱱᱟ ᱡᱩᱫᱤ ᱦᱟᱭ ᱠᱳᱨᱴ ᱠᱷᱚᱱ ᱦᱮᱡ ᱟᱠᱟᱱᱟ, ᱟᱞᱮ ᱚᱱᱟ ᱵᱷᱤᱛᱤᱨ ᱨᱮ ᱪᱮᱫ ᱦᱚᱸ ᱢᱟᱛᱷᱟ ᱵᱟᱞᱮ ᱜᱷᱮᱨᱟᱣ ᱫᱟᱲᱮᱭᱟᱜᱼᱟ, ᱟᱞᱮ ᱠᱷᱟᱹᱞᱤ ᱮᱛᱠᱤ ᱟᱯᱮ ᱞᱮ ᱥᱩᱨᱚᱠᱠᱷᱤᱛ ᱯᱮᱭᱟ, ᱟᱯᱮ ᱡᱮ ᱡᱟᱦᱟᱨ ᱛᱟᱦᱮᱱ ᱯᱮ, ᱱᱚᱣᱟ ᱥᱴᱮ ᱚᱰᱟᱨ ᱦᱩᱭ ᱟᱠᱟᱱᱟ, ᱟᱯᱮ ᱦᱚᱸ ᱟᱯᱮ ᱤᱭᱟᱹ ᱛᱟᱦᱮᱱ ᱯᱮ, ᱟᱠᱚ ᱴᱷᱮᱱ ᱟᱞᱚ ᱯᱮ ᱦᱤᱡᱩᱜᱼᱟ, ᱟᱞᱚ ᱯᱮ ᱤᱫᱤᱭᱟ, ᱟᱞᱚ ᱯᱮ᱾ ᱛᱤᱱᱟᱹᱜ ᱫᱤᱱ ᱜᱟᱱ ᱦᱩᱭᱱᱟ? ᱥᱴᱮ ᱚᱰᱟᱨ ᱦᱩᱭ ᱟᱠᱟᱱᱟ 9 ᱢᱟᱥᱮ ᱜᱟᱱ ᱦᱩᱭᱱᱟ᱾ ᱡᱟᱦᱟᱸ ᱞᱮᱠᱟ ᱱᱚᱣᱟ ᱥᱴᱮ ᱚᱰᱟᱨ ᱱᱟᱦᱟᱜ ᱚᱱᱟ ᱢᱤᱫ ᱪᱟᱸᱫᱚ ᱦᱩᱭᱱᱟ, ᱚᱱᱟ ᱢᱟᱲᱟᱝ ᱨᱮ ᱟᱨᱚ ᱥᱴᱮ ᱚᱰᱟᱨ ᱛᱟᱦᱮᱸ ᱞᱮᱱᱟ? ᱥᱴᱮ ᱚᱰᱟᱨ ᱫᱚ ᱢᱟᱲᱟᱝ ᱫᱚ ᱵᱟᱝ ᱛᱟᱦᱮᱸ ᱞᱮᱱᱟ᱾ ᱢᱟᱲᱟᱝ ᱠᱚᱨᱮ ᱱᱚᱝᱠᱟᱱᱟᱜ ᱠᱩᱨᱩᱢᱩᱴᱩ ᱪᱮᱫᱟᱜ ᱵᱟᱯᱮ ᱪᱷᱩᱴᱟᱹᱣ ᱞᱮᱱᱟ? ᱟᱫᱚ ᱤᱧ ᱡᱚᱦᱚᱜ ᱢᱟ ᱱᱩᱠᱩ ᱟᱞᱮ ᱢᱟ ᱡᱚᱛᱚ ᱦᱩᱭᱩᱜ ᱛᱟᱞᱮᱭᱟ, ᱡᱚᱛᱚ ᱵᱚᱲᱚ ᱰᱤᱜᱽᱨᱤ ᱞᱮ ᱧᱟᱢᱟ᱾ ᱱᱚᱣᱟ ᱛᱤᱱᱟᱹᱜ ᱦᱩᱭᱱᱟ? ᱱᱚᱣᱟ ᱱᱟᱦᱟᱜ ᱦᱩᱭᱱᱟ 23, ᱱᱚᱣᱟ 23 ᱪᱟᱹᱞᱩ ᱠᱟᱱᱟ᱾ 23 ᱢᱤᱫᱴᱤᱡ ᱦᱮᱡ ᱮᱱᱟ ᱟᱵᱚ 13 ᱨᱮ ᱪᱮᱛᱟ, 13 ᱨᱮ᱾ ᱦᱮᱸ? ᱦᱳᱭ, ᱢᱤᱫᱴᱤᱡ 13 ᱨᱮ ᱦᱮᱡ ᱞᱮᱱᱟ᱾ ᱤᱧ ᱡᱚᱠᱷᱚᱱ ᱚᱱᱠᱟ ᱯᱟᱴᱷᱟᱱ ᱠᱚ ᱚᱱᱠᱟ ᱠᱚ ᱞᱟᱹᱭᱟ, ᱩᱱᱠᱩ ᱟᱞᱮ ᱰᱤᱜᱽᱨᱤ ᱧᱟᱢ ᱠᱮᱭᱟ, ᱩᱱᱠᱩ ᱟᱹᱛᱩ ᱨᱮ ᱵᱮᱥ ᱵᱮᱥ ᱦᱚᱲ ᱢᱩᱠᱷᱤᱭᱟᱹ ᱥᱟᱵ ᱠᱟᱛᱮ ᱩᱱᱠᱩ ᱴᱷᱮᱱ ᱠᱚ ᱪᱟᱞᱟᱣ ᱠᱟᱛᱮ ᱫᱩᱲᱩᱵ ᱦᱚᱪᱚ ᱠᱮᱞᱮᱭᱟ ᱠᱚ᱾ ᱫᱩᱲᱩᱵ ᱦᱚᱪᱚ ᱠᱟᱛᱮ ᱠᱚ ᱡᱷᱚᱛᱚ, ᱟᱨ ᱛᱟᱨᱯᱚᱨᱮ ᱟᱠᱚᱭᱤᱡ ᱩᱠᱤᱞ ᱦᱚᱸ ᱦᱮᱡ ᱮᱱᱟᱭ᱾ ᱩᱠᱤᱞ ᱦᱮᱡ ᱠᱟᱛᱮ ᱩᱱᱤ ᱦᱚᱸ ᱢᱮᱱ ᱠᱮᱭᱟ, ᱡᱩᱫᱤ ᱵᱷᱩᱞ ᱛᱮ ᱢᱮᱱᱟᱜ ᱠᱚᱣᱟ, ᱟᱯᱮ ᱱᱚᱣᱟ ᱡᱟᱭᱜᱟ 10 ᱰᱤᱥᱢᱤᱞ ᱡᱟᱭᱜᱟ ᱮᱢᱟ ᱠᱚᱯᱮ, ᱚᱲᱟᱜ ᱟᱠᱚ ᱵᱷᱩᱞ ᱛᱮ᱾ ᱟᱫᱚ ᱚᱱᱟᱜᱮ ᱫᱮᱠᱷᱤ ᱩᱱᱠᱩ ᱢᱚᱬᱮ ᱦᱚᱲᱟᱜ ᱠᱟᱛᱷᱟ ᱦᱚᱸᱞᱮ ᱥᱟᱵ ᱠᱮᱭᱟ᱾ ᱥᱟᱵ ᱠᱟᱛᱮ ᱩᱱᱠᱩ ᱦᱚᱸᱠᱚ ᱚᱞ ᱯᱟᱲᱦᱟᱣᱮᱱᱟ, ᱚᱞ ᱯᱟᱲᱦᱟᱣ ᱦᱚᱸ ᱟᱞᱮ ᱴᱷᱮᱱ ᱢᱮᱱᱟᱜ ᱜᱮᱭᱟ, ᱡᱷᱚᱛᱚ ᱢᱮᱱᱟᱜᱼᱟ᱾ ᱩᱱᱠᱩ ᱢᱚᱬᱮ ᱦᱚᱲ ᱠᱚ ᱥᱟᱭᱤᱱ ᱞᱮᱜᱼᱟ ᱚᱱᱟᱨᱮ᱾ ᱚᱱᱟ ᱞᱮᱠᱟᱛᱮ ᱛᱟᱨᱯᱚᱨᱮ ᱤᱧ ᱦᱚᱸ 10 ᱫᱤᱱ ᱯᱚᱨᱮ 40,000 ᱯᱩᱭᱥᱟᱹ ᱠᱚ ᱮᱢᱟ ᱠᱮᱞᱮᱭᱟ᱾ ᱯᱩᱭᱥᱟᱹ ᱮᱢ ᱯᱚᱨᱮ ᱢᱮᱱ ᱠᱮᱜᱼᱟ, 6 ᱢᱟᱥ ᱴᱟᱭᱤᱢ ᱮᱢᱟ ᱞᱮᱯᱮ, ᱟᱨ 3,10,000 ᱴᱟᱠᱟ ᱮᱢᱟ ᱞᱮᱭᱟ ᱠᱚ᱾ ᱮᱢ ᱠᱟᱛᱮ ᱱᱚᱣᱟ 6 ᱢᱟᱥ ᱞᱮ ᱟᱴᱠᱟ ᱟᱠᱟᱱᱟ᱾ ᱟᱴᱠᱟ ᱯᱚᱨᱮ ᱟᱨᱦᱚᱸ ᱱᱳᱴᱤᱥ ᱠᱚ ᱵᱷᱮᱡᱟ ᱠᱮᱭᱟ᱾ ᱚᱱᱮ ᱚᱱᱠᱟᱭᱮᱫ ᱞᱮᱭᱟ ᱠᱚ, ᱫᱤᱱᱟᱹᱥᱟᱨᱟ ᱦᱚᱭᱨᱟᱱᱮᱫ ᱞᱮᱭᱟ ᱠᱚ᱾ ᱟᱨᱦᱚᱸ ᱡᱩᱫᱤ ᱚᱱᱟ ᱞᱮ ᱤᱭᱟᱹ ᱠᱮᱭᱟ, ᱟᱨᱦᱚᱸ ᱠᱮᱥ ᱪᱟᱹᱞᱩ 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 ᱛᱮ ᱟᱨᱦᱚᱸ ᱜᱮ, ᱟᱨᱦᱚᱸ ᱰᱤᱜᱽᱨᱤ ᱞᱮ ᱧᱟᱢ ᱠᱮᱭᱟ᱾ ᱤᱧ ᱡᱚᱠᱷᱚᱱ ᱪᱮᱫ ᱫᱚ ᱵᱟᱞᱮ ᱤᱭᱟᱹ ᱞᱮᱭᱟ᱾ ᱛᱟᱨᱯᱚᱨᱮ ᱟᱨᱦᱚᱸ ᱚᱱᱟ ᱯᱚᱨᱮ, ᱛᱟᱨᱯᱚᱨᱮ ᱟᱨᱦᱚᱸ ᱜᱮ ᱚᱱᱠᱟ ᱠᱚ ᱤᱭᱟᱹ ᱠᱮᱭᱟ᱾ ᱤᱭᱟᱹ ᱯᱚᱨᱮ ᱟᱨᱦᱚᱸ ᱜᱮ ᱠᱮᱥ ᱪᱟᱹᱞᱩᱭᱮᱱᱟ, ᱪᱟᱹᱞᱩᱭᱮᱱᱟ, ᱟᱨᱦᱚᱸ ᱢᱤᱫᱴᱤᱡ ᱰᱤᱜᱽᱨᱤ ᱦᱮᱡ ᱮᱱᱟ᱾ ᱰᱤᱜᱽᱨᱤ ᱡᱮᱛᱮ ᱵᱮᱲᱮ ᱦᱮᱡ ᱮᱱᱟ, ᱤᱧ ᱡᱚᱠᱷᱚᱱ ᱫᱚ ᱟᱨᱦᱚᱸ ᱩᱱᱠᱩ ᱟᱨᱦᱚᱸ ᱮᱴᱟᱜ ᱱᱮᱛᱟ ᱠᱚ ᱥᱟᱵ ᱠᱚᱣᱟ᱾ ᱮᱴᱟᱜ ᱱᱮᱛᱟ ᱥᱟᱵ ᱠᱟᱛᱮ ᱱᱚᱜᱼᱚ ᱟᱞᱮ ᱱᱚᱣᱟ ᱚᱲᱟᱜ ᱛᱟᱭᱚᱢ ᱢᱤᱫᱴᱤᱡ ᱥᱠᱩᱞ ᱢᱮᱱᱟᱜᱼᱟ, ᱥᱠᱩᱞ ᱴᱷᱮᱱ ᱞᱮ ᱢᱤᱴᱤᱝ ᱠᱮᱭᱟ᱾ ᱢᱤᱴᱤᱝ ᱠᱟᱛᱮ ᱦᱚᱸ ᱦᱟᱸ ᱠᱮᱭᱟ ᱠᱚ, ᱦᱚᱸ ᱦᱟᱸ ᱠᱟᱛᱮ ᱟᱫᱚ ᱚᱱᱟ ᱫᱚ ᱪᱟᱵᱟᱭᱮᱱᱟ, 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 ᱪᱟᱵᱟᱭᱮᱱᱟ᱾ ᱤᱧ ᱦᱚᱸ ᱠᱮᱥ ᱤᱧ ᱞᱟᱲᱟᱜ ᱠᱟᱱ, ᱞᱟᱲᱟᱜ ᱠᱟᱱ ᱜᱤᱭᱟᱹᱧ, ᱞᱟᱲᱟᱜ ᱞᱟᱲᱟᱜ ᱛᱮ ᱟᱨ ᱢᱤᱫᱴᱤᱡ ᱱᱚᱣᱟ ᱞᱟᱥᱴ ᱨᱮ ᱰᱤᱜᱽᱨᱤ ᱦᱮᱡ ᱮᱱᱟ᱾ ᱱᱚᱣᱟ ᱦᱩᱭᱱᱟ ᱛᱤᱱᱟᱹᱜ, 1.5 ᱢᱟᱥ ᱜᱟᱱ ᱦᱩᱭᱩᱜᱼᱟ, 1.5 ᱢᱟᱥ ᱜᱟᱱ, 1.5 ᱢᱟᱥ ᱜᱟᱱ ᱦᱩᱭᱩᱜᱼᱟ᱾ ᱟᱫᱚᱞᱮ ᱫᱩᱲᱩᱵ ᱮᱱᱟ, ᱟᱨᱦᱚᱸ ᱜᱮ, ᱟᱨᱦᱚᱸ ᱦᱟᱹᱱᱤ ᱟᱞᱮ ᱥᱤᱨᱠᱚᱲᱟ ᱥᱚᱨᱯᱚᱧᱪ᱾ ᱱᱤᱛᱚᱜ ᱟᱯᱮ ᱪᱮᱫ ᱯᱮ ᱪᱟᱦᱟᱣᱟ, ᱱᱚᱣᱟ ᱡᱟᱭᱜᱟ ᱟᱯᱮᱭᱟᱜ ᱠᱟᱱᱟ ᱢᱮᱱᱛᱮ ᱯᱮ ᱞᱟᱹᱭ? ᱟᱞᱮᱭᱟᱜ ᱡᱟᱭᱜᱟ ᱯᱩᱨᱟᱹ ᱡᱷᱚᱛᱚ ᱟᱞᱮᱭᱟᱜ ᱜᱮ᱾ ᱛᱮᱦᱮᱧ ᱡᱟᱦᱟᱸ ᱞᱮᱠᱟ ᱱᱚᱰᱮ ᱯᱮ ᱦᱚᱦᱚᱣᱟᱫ ᱠᱚᱣᱟ, ᱡᱟᱦᱟᱸ ᱞᱮᱠᱟ 25 ᱜᱚᱴᱟᱝ ᱥᱮ 24 ᱜᱚᱴᱟᱝ ᱢᱟᱹᱡᱷᱤ ᱠᱚ᱾ ᱦᱚᱦᱚᱣᱟᱫ ᱠᱚᱣᱟ, ᱪᱮᱫ ᱩᱫᱽᱫᱮᱥᱥᱚ ᱛᱮ? ᱱᱚᱜᱼᱚ ᱱᱟ ᱩᱱᱠᱩ ᱥᱚᱦᱚᱡᱳᱜᱽ ᱞᱟᱹᱜᱤᱫ ᱫᱮᱠᱤ ᱟᱞᱮ ᱠᱚ ᱵᱚᱦᱩᱛ ᱠᱚ ᱦᱚᱭᱨᱟᱱᱮᱫ ᱞᱮᱭᱟ᱾ ᱚᱛᱛᱟᱪᱟᱨᱮᱫ ᱞᱮᱭᱟ ᱠᱚ ᱦᱚᱨ ᱵᱤᱨ ᱨᱮᱦᱚᱸ᱾ ᱫᱟᱞ ᱛᱚᱞ ᱦᱚᱸᱠᱚ ᱞᱟᱹᱭ᱾ ᱫᱟᱞ ᱛᱚᱞ ᱦᱚᱸ ᱢᱮᱱᱟᱜᱼᱟ, ᱟᱨᱦᱚᱸ ᱨᱟᱰᱷᱚ ᱵᱟᱲᱚ ᱠᱚ ᱨᱟᱠᱟᱵ ᱠᱟᱛᱮ ᱠᱚ ᱮᱜᱮᱨᱮᱫ ᱞᱮᱭᱟ᱾ ᱱᱩᱠᱩ ᱨᱟᱰᱷᱚ ᱪᱮᱫ ᱠᱚ ᱵᱟᱰᱟᱭᱟ ᱱᱩᱠᱩ? ᱚᱱᱟ ᱠᱷᱟᱹᱛᱤᱨ ᱛᱮ ᱤᱧᱟᱹᱜ ᱢᱟᱭᱟᱢ ᱞᱚᱞᱚᱭᱮᱱᱟ, ᱚᱱᱠᱟ ᱛᱮ ᱟᱹᱛᱩ ᱦᱚᱲ ᱫᱚᱧ ᱦᱚᱦᱚ ᱟᱠᱚᱣᱟ᱾ ᱜᱩᱸᱰᱟᱹ ᱠᱚ ᱫᱷᱚᱢᱠᱟᱣᱮᱫ ᱠᱚᱣᱟ᱾ ᱦᱳᱭ᱾ ᱤᱧ ᱥᱟᱞᱟᱜ ᱛᱮ ᱱᱚᱰᱮ ᱫᱩᱠᱷᱤᱭᱟᱹ ᱜᱚᱢᱠᱮ ᱛᱟᱹᱠᱤᱱ ᱢᱮᱱᱟᱜ ᱠᱤᱱᱟ᱾ दुखिया गोमके, आप क्या कहना चाहेंगे जो आज मुसलमान एक आदिवासी का जगह ऊपर पूरा माड़ी बस करके रहे हैं? आप देखिए, वो मुसलमान आदमी यहाँ का जो जगह मोल के लिया है, कहाँ लिया है पता नहीं इसको भी। वो आदिवासी का जगह में घर करके बैठा है और तुरंत इसको यहाँ से भागना चाहिए। वो तो 20, माने 20 साल हो गया, वो तो रह गया तो इधर, माने आदिवासी का जहाँ टिकट जगह है उधर रह गया, लेकिन अभी वो नहीं उठता है। वो तो माने पक्का घर, जहाँ तो पक्का घर आप देख रहे हैं, पक्का घर कर रहे हैं, वो तो रह गया, वो गिराबासी करके रह गया। तो अभी क्या करना चाहिए उसको? नहीं, नहीं, वो करना चाहिए। वो इसका पट्टा जगह दिखाता है, वो अलगा जगह में है, इसका जगह पट्टा जगह है, 25 डिसमिल इसका जगह दिखा रहा है, वो कहाँ है मेरे को पता नहीं। लेकिन वो आदिवासी जगह जब है, एक आदिवासी जगह के ऊपर उस लोग घर करके रहा है। वो जर जबरदस्ती किया है, जर जबरदस्ती किया है, और लेकिन वो उसको उठना पड़ेगा अभी। कैसे उठेगा? उठे, देखिए, ये केस 20 साल हो गया, वो केस पे चला है ना, केस में तो चार बार हमारा डिक्री करा है और स्टे ऑर्डर किया है, और स्टे ऑर्डर खारिज होने के बाद हम लोग फिर दूसरा बार हम लोग एविक्शन करेंगे, एविक्शन के बाद वो टूटना चाहिए घर। ᱱᱚᱰᱮ ᱠᱷᱚᱱᱟᱜ ᱵᱟᱲᱟᱭᱚᱜ ᱠᱟᱱᱟ, ᱱᱩᱭ ᱡᱟᱦᱟᱸᱭ ᱢᱩᱥᱚᱞᱢᱟᱱ ᱢᱮᱱᱟᱭᱟ, ᱩᱱᱤ ᱪᱮᱫ ᱞᱮᱠᱟᱛᱮ, ᱱᱩᱭ ᱱᱟᱦᱟᱜ ᱠᱚ ᱪᱮᱫ ᱞᱮᱠᱟᱛᱮ ᱥᱚᱵᱚᱠ ᱠᱚ ᱥᱤᱠᱟᱹᱭ ᱜᱮᱭᱟ᱾ ᱱᱩᱠᱩ ᱡᱟᱦᱟᱸ ᱛᱤᱱᱟᱹᱜ ᱱᱟᱦᱟᱜ ᱱᱩᱠᱩ ᱢᱟᱹᱡᱷᱤ ᱠᱚ ᱛᱮᱦᱮᱧ ᱠᱚ ᱡᱟᱣᱨᱟ ᱞᱮᱱᱟ, ᱡᱟᱦᱟᱸ ᱞᱮᱠᱟ ᱟᱠᱚᱣᱟᱜ ᱟᱲᱟᱝ ᱠᱷᱚᱱᱟᱜ ᱟᱨ ᱟᱠᱚᱣᱟᱜ ᱡᱟᱦᱟᱸ ᱞᱮᱠᱟ ᱟᱠᱚᱣᱟᱜ ᱵᱚᱦᱚᱜ ᱠᱷᱚᱱᱟᱜ ᱡᱟᱦᱟᱸ ᱞᱮᱠᱟ ᱱᱚᱰᱮ ᱦᱟᱛᱟᱝ ᱠᱷᱚᱱᱟᱜ ᱵᱟᱲᱟᱭᱚᱜ ᱠᱟᱱ ᱛᱟᱦᱮᱸᱫ, ᱠᱷᱩᱵ ᱡᱳᱨᱥᱳᱨ ᱨᱮᱠᱚ ᱨᱟᱹᱜᱤ ᱠᱟᱱᱟ᱾ ᱱᱚᱰᱮ अभी हमारा साथ इधर विजय सर जी है, तो आप क्या कहना चाहेंगे? देखिए, ये जो मुसलमान आदमी हमारा एसटी कैटेगरी का जगह में जोर जबरदस्त करके घर करके रहा है, ये सब गलत है। ये सब संविधान का नियम है, एक आदिवासी का जगह कोई नहीं ले सकता। लेकिन ये मजबूरी या उसका जो आदिवासी लोग है, वो अनपढ़ लोग है, उसको अनपढ़ के वो फायदा लिया। अभी जो घर कर रहा है, उसका जमीन नहीं है, उसका पट्टा नहीं है। पट्टा उसका आदिवासी हमारा संताल लोग का पास पट्टा है, पावती भी दे रहा है, खजना सब कुछ दे रहा है। लेकिन जो मुसलमान आदमी जोर जबरदस्त अगर वो हाँ, वो आदिवासी जो, माने जो जिसका जायगा है, वो तो माने खजना दे रहा है, लेकिन वो मुसलमान है, माने घर करके क्यों रहा है? नहीं, वो उसको मालूम है, ये मेरा जगह नहीं है। उसको मालूम है तो अभी क्यों है? तो ये हुई बात, क्यों है, उसका मतलब है आदिवासी लोग को, ये तो अनपढ़ लोग है ना, वो कुछ नहीं जानते। तो अभी जो को मालूम पड़ा, ये हमारा जगह है, हमारा जमीन है, हमारा वारिस का जमीन है, रिकॉर्ड पत्र है, उसको अभी मालूम है, तो उसको बेवकूफ बना रहा था। वो जो रिश्ता बना के उसको बेवकूफ बना करके उसको जमीन को कब्जा कर रहा था। तो अभी जो मालूम पड़ा। आप लोग क्या करेंगे अभी? वो तो माड़ी बसकर पूरा रह रहा है, माने पूरा पक्का घर करके, तो आप लोग अभी क्या करना चाहते हैं आप? नहीं, मामला थोड़ा कोर्ट में है। चार बार कोर्ट हम डिग्री दे चुका है हमारा आदिवासी के फेवर में। तो उसको मालूम है जो मेरा जमीन नहीं है, फिर भी कोर्ट हमारे फेवर में राय दे चुका है, फिर भी वो जमीन को जोर जबरदस्त कब्जा कर रहा है। उसका मालूम पता है कि ये आदिवासी लोग कोई नहीं जानता है, वो तो अकेले हैं, उसका जात भाई नहीं है, उसका संगठन नहीं है, उसका कोई ऐसा बैकिंग टेकिंग नहीं है, इसलिए वो उसको कब्जा करके रहा है। तो अभी जो आज जो बैठा हुआ है, जो बैठक जो हुआ है, आज चांदीपुर के ऑल टोटल गांव का माझी हड़ाम, उसका माझी परगना मॉल का सभी माझी हड़ाम उसका संगठन आए थे। ये राय हुआ कि अगर स्टे 6 महीने तक है हाई कोर्ट का ऑर्डर, अगर 6 महीने के अंदर में कुछ नहीं हुआ तो अगले दिन में हम प्रशासन को हम कहना चाहते हैं कि इधर यदि मुसलमान आदमी, यदि 500 आदमी इधर आएंगे तो आप लोग क्या करेंगे? ना, वो तो आग जलेगा ही जलेगा। अगर एक्शन होगा तो हमारा रिएक्शन भी होगा। उसको शायद नहीं पता है, चांदीपुर में जो आदिवासी लोग हैं, संताल लोग हैं, इतनी यूनिट है, उसको मालूम नहीं था। अभी शायद हम जो आज बैठा है, आज उसका मालूम पड़ जाएगा कि आदिवासी लोग कहाँ से इधर है, इतना कहाँ से आया। तो अगर तो उसको 500 लोग आएगा, हम हजारों लोग आएंगे। जो भी वो लाएगा, वो एक मारेगा एक निकलेगा, हम एक मारेंगे तीन निकलेगा। समझते नहीं, हमारा जो अस्त्र है, एक घुसेगा तीन निकलेगा। वो चैलेंज का बात है, वो अलग आने वाला वक्त ही बताएगा क्या होगा, एक्शन और रिएक्शन। माने जो संताल का जो जमीन है, उसका वो जमीन तो, माने जिसका जमीन है, माने उसको पाँच-छह बार धमका गया है, माने जहाँ कुराड़ी बिंठी का यूज करके उसको धमका गया ना, इसका बाद क्या कहना? ना, ना, ये आप जो बोला, जो उसको जो धमकी दिया जा रहा है, वो सच है, क्योंकि ना, चारों तरफ मुसलमान लोग हैं, बीच में एक आदिवासी घर है, वो तो होगा ही होगा। उसको धमकी दिया जा रहा है, उसको कुछ को प्रलोभन दिखा जा रहा है, और रुपया देंगे, टका देंगे, वो सब वो अलग बात है। लेकिन आज जो बैठक हुआ है, इधर जो बैठक हुआ, ये उसका डाली नहीं चलने वाला है। अभी जो हमारा यूनिटी हुआ है, संताल यूनिटी, बहुत सारे गांव का या ब्लॉक का हमारा जो संगठन आया है, तो उसका डाल चलने वाला नहीं है। आने वाले कल वो जिसका जमीन है, जिसका पट्टा है, उसका जमीन है, वो तो पा कर ही रहेगा, इसमें दो बात नहीं होगा, ये हम गारंटी के साथ कहते हैं। माने वो जो माने दो स्टे हुआ है, 3-4 मास लगेंगे, तो 3-4 मास बाद आप क्या करना है, क्या करेंगे आप? पहले हम प्रशासन को बताएंगे। प्रशासन तो वो लोग तो माने खरीद लिया है ना, प्रशासन को वो लोग खरीद लिया। फिर भी हम ताजा उसको जब बताएंगे, ताजा उसको एप्लीकेशन करेंगे, ताजा उसको बुलाएंगे, इतने दिन के बाद हमारा जो हम जमीन है, पट्टा है, सब कुछ है हमारा डॉक्यूमेंट, हम उन्हें डेट दिया था, हम भी डेट देंगे 15 दिन के अंदर उसको अगर प्रशासन को तो वो लोग तो खरीद लिया है ना, आप लोग क्या करेंगे? वो खरीद लिया है, नहीं, वो खरीद, वो टका पैसा का खरीद नहीं चलेगा। वो एक जमाना था, एक दिन था आदिवासी लोग को कुछ बेवकूफ बनाने का। अभी वो इतना भी बेवकूफ नहीं है। एक आदमी बेवकूफ हुआ मतलब से गांव सारे लोग हैं, एरिया सारे लोग क्या बेवकूफ है? नहीं है। तो उस दिन हम, वो क्या टाइम दे रहे हैं, हम उसको टाइम देंगे 15 दिन के अंदर वो आदमी इधर से उठाना चाहिए, नहीं उठाने का तो प्रशासनिक दायी होगा। जहाँ भी क्षय क्षति होगा, सिचुएशन क्रिएट होगा, आइन हाथ में लेंगे, वो से प्रशासनिक दायी होगा, इसमें कोई बहुत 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 धन्यवाद जहाँ विजय सर के जो बोल रहे थे, माने प्रशासन दायी होगा। तो इसके बाद इधर और एक माझी बाबा का हपन आया है, तो उसके भी हम पूछेंगे। आपका परिचय दीजिए। मेरा नाम है सुदेश मुर्मू, मैं हूँ सोनापुर का माझी बाबा। ᱢᱟᱹᱡᱷᱤ ᱵᱟᱵᱟ का ᱦᱚᱯᱚᱱ है। ᱦᱚᱯᱚᱱ है। तो आप क्या एक्शन लेना चाहते हैं? मतलब वो तो मुझे तो पहले पता नहीं था। मुझे जो बुलाया गया, जैसे हम लोग का जो बुलाते हैं कुछ प्रॉब्लम होने से गांव में, जो हमारा व्यवस्था है, संस्था है, मझी बाबा के पास जो कोई भी समस्या लेके आते हैं, तो सभी गांव का आदमी आते थे। चाहते हैं? मतलब आप अभी लोग क्या कहना चाहेंगे जब वो अभी हम आदमी एक आके मतलब आदिवासी का जगह ऊपर घर करके रहे? मतलब देखिए, अभी तो सब कुछ हम लोग देख लिया, पता कर लिया है। एक वो आदिवासी का जगह है, उसका सब कुछ है। उन लोग इलीगल गया है, केस का ऊपर गए हैं। केस में उन लोग को चार चार बार उनको मतलब क्या डिग्री मिला है। डिग्री मिलने के बाद भी फिर भी उन लोग नहीं सुन रहे हैं। इधर अच्छे अच्छे आदमी जो है, सरपंच, तो कोई बड़े बड़े आदमी है गांव के, म्यूचुअल के लिए दो तीन बार सभा बैठे थे। बैठने के बाद, दो तीन बार बैठने के बाद भी वो बोल रहा है, हाँ, म्यूचुअल कर देंगे। फिर उस दोबारा केस को वो रीओपन करता है। फिर जो भी वो आएगा, क्या उसको क्या बोलते हैं उसको? डिग्री। डिग्री जब आता है, उसमें वो पाँव पकड़ लेता है, वो बहुत चालाक है, उसको पाँव पकड़ लेके, हाँ, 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 चालाक है। लेकिन वो जो उसका जो जितना भी उसके पहचान वाले हैं, वो तो सब मतलब राजनीति वाले हैं ना, उनको सब पता है इन लोगों को कितना टाइम ऐसे केस को जितना दूर ऐसे ले जाएंगे, तो उन लोग को तो पैसा नहीं है, पैसा नहीं है तो वो तो केस तो अभी लड़ नहीं पाएंगे। लड़ नहीं पाएंगे तो क्या है, लड़ नहीं पाएंगे तो वो अपने आप वो बोल देगा, मैं और केस नहीं लड़ पाऊंगा, म्यूचुअल कर दूंगा, वो जमीन ऐसे ले लेगा। लेकिन आपका जमीन आज भी वो एक मुसलमान जो ले जा रहा है, आप क्या करेंगे? वो नहीं ले सकता, ऐसे नहीं है, मुसलमान से अगर नहीं ले सकते। लेंगे तो आप क्या करेंगे? क्या माइंड में क्या आ रहा है, हमने क्या करना? देखिए, क्या करना? हम मुसलमान के ऊपर क्या करना? अभी हम लोग इलीगल जा रहे हैं, सबका बात हम मान रहे हैं। जो गांव में सभा बैठे थे, जो हम लोग का जो सरपंच है, कोई भी ऐसे अच्छा व्यक्ति है, उनका बात मान के भी चल रहे हैं। जैसे अभी हाई कोर्ट भी कर रहे हैं, या कुछ स्टेप है, वो तो पता नहीं हम लोग का, लेकिन हम लोग इतना साल देख रहे हैं, वो लोग बोल रहे हैं करेंगे, करेंगे, आपका होगा, डिग्री हो रहा है, डिग्री होने के बाद भी नहीं हो रहा है, तो हम लोग अभी क्या करेंगे? हम लोग अभी आइन को हाथ में लेंगे। जब आइन को हाथ में लेंगे, उस पर कुछ भी हो सकता है, कुछ भी, हम भी मर सकते हैं, वो भी मर सकते हैं। उस वक्त ही बताया क्या होगा, लेकिन वो जमीन को नहीं छोड़ेंगे हम। जमीन वो हम लोग का आदिवासी का है, आदिवासी भी हम सपोर्ट दे रहे हैं। आदिवासी का है, आदिवासी का रहेगा, रहेगा। ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱩᱠᱤᱱ ᱠᱤᱱ ᱞᱟᱹᱭ ᱛᱟᱵᱚᱱᱟ, ᱟᱹᱫᱤᱵᱟᱹᱥᱤ ᱠᱟ ᱡᱟᱭᱜᱟ ᱦᱮ ᱛᱚ ᱟᱹᱫᱤᱵᱟᱹᱥᱤ ᱠᱟ ᱦᱮ ᱜᱮ ᱨᱟᱦᱮᱜᱟ᱾ ᱱᱚᱰᱮ ᱟᱨᱦᱚᱸ ᱢᱤᱫᱴᱤᱡ ᱱᱚᱰᱮ ᱜᱚᱝᱠᱮ ᱛᱟᱹᱠᱤᱱ ᱢᱮᱱᱟᱜ ᱠᱤᱱᱟ᱾ ᱜᱚᱝᱠᱮ, ᱠᱮᱢᱮᱨᱟ ᱦᱟᱱᱛᱮ ᱵᱤᱱ ᱟᱹᱪᱩᱨᱟ, ᱱᱚᱛᱮᱱᱟᱜ ᱥᱤᱛᱩᱝ ᱠᱟᱱᱟ᱾ ᱢᱟᱥᱮ ᱱᱚᱛᱮ ᱨᱮ, ᱢᱟᱥᱮ ᱜᱚᱝᱠᱮ, ᱟᱹᱵᱤᱱ ᱪᱮᱫ ᱵᱤᱱ ᱞᱟᱹᱭᱟ? ᱛᱮᱦᱮᱧ ᱢᱤᱫᱴᱤᱡ ᱢᱩᱥᱚᱞᱢᱟᱱ ᱥᱟᱱᱛᱟᱲᱟᱜ ᱡᱟᱭᱜᱟ ᱪᱮᱛᱟᱱ ᱨᱮ ᱱᱚᱰᱮ ᱢᱮᱱᱟᱭᱟ, ᱪᱮᱫ ᱞᱮᱠᱟ ᱛᱮᱵᱚᱱ ᱵᱟᱧᱪᱟᱣᱟ? ᱡᱟᱦᱟᱸ ᱞᱮᱠᱟ ᱟᱯᱮ ᱛᱮᱦᱮᱧ ᱱᱚᱰᱮ ᱯᱮ ᱦᱮᱡ ᱟᱠᱟᱱᱟ, ᱥᱮ ᱛᱮᱦᱮᱧ ᱜᱮ ᱠᱷᱟᱹᱞᱤ ᱱᱚᱰᱮ ᱡᱚᱢ ᱯᱮ ᱧᱟᱢ ᱠᱮᱜᱼᱟ ᱯᱮ ᱪᱟᱞᱟᱜᱼᱟ, ᱥᱮ ᱱᱚᱣᱟ ᱫᱚᱯᱮ ᱦᱤᱲᱤᱧᱟ, ᱥᱮ ᱪᱮᱫ ᱞᱮᱠᱟ ᱦᱩᱭᱩᱜᱼᱟ, ᱱᱚᱣᱟ ᱠᱟᱹᱴᱤᱡ ᱵᱤᱱ ᱞᱟᱹᱭᱟ? ᱱᱚᱣᱟ ᱫᱚ ᱟᱞᱮ ᱫᱚ ᱵᱟᱞᱮ ᱦᱤᱲᱤᱧ ᱫᱟᱲᱮᱭᱟᱜᱼᱟ᱾ ᱪᱮᱫᱟᱜ ᱢᱟᱲᱟᱝ ᱠᱷᱚᱱ ᱱᱚᱝᱠᱟ ᱫᱚ ᱵᱟᱭ ᱦᱚᱦᱚ ᱟᱠᱟᱫ ᱞᱮᱭᱟ᱾ ᱛᱮᱦᱮᱧ ᱡᱮᱛᱮ ᱦᱚᱦᱚ ᱟᱠᱟᱫ ᱞᱮᱭᱟ, ᱟᱞᱮ ᱞᱮ ᱥᱮᱫᱟᱭ ᱠᱷᱚᱱ ᱞᱮ ᱧᱮᱞ ᱠᱟᱜ ᱱᱩᱭ ᱱᱟᱛᱷᱚ ᱦᱟᱲᱟᱢ ᱟᱹᱰᱤ ᱱᱤᱨᱤᱦᱚ ᱦᱚᱲ ᱠᱟᱱᱟ᱾ ᱟᱫᱚ ᱱᱩᱭ ᱫᱚ ᱢᱤᱫᱴᱟᱝ ᱜᱟᱛᱮ ᱠᱚᱲᱟ ᱞᱮᱠᱟᱭ ᱫᱚᱦᱚ ᱞᱮᱫᱮᱭᱟ᱾ ᱫᱚᱦᱚ ᱫᱚᱦᱚ ᱛᱮ ᱱᱩᱭ ᱡᱮᱛᱮ ᱦᱟᱛᱟᱣ ᱠᱮᱜᱼᱟ, ᱱᱤᱛᱚᱜ ᱫᱚ ᱟᱫᱚ ᱢᱮᱱᱟ ᱱᱩᱠᱩᱧ ᱫᱷᱚᱢᱠᱟᱱ ᱠᱟᱛᱮ ᱤᱧ ᱦᱟᱛᱟᱣ ᱜᱮᱭᱟ᱾ ᱱᱤᱛᱚᱜ ᱟᱫᱚ ᱡᱷᱚᱛᱚ ᱦᱚᱲ ᱠᱚ ᱵᱟᱰᱟᱭ ᱠᱮᱜᱼᱟ ᱡᱮ ᱟᱵᱚ ᱯᱮ ᱫᱷᱟᱣ ᱵᱚᱱ ᱚᱰᱚᱨ ᱵᱚᱱ ᱟᱹᱜᱩ ᱟᱠᱟᱜᱼᱟ, ᱟᱨ ᱱᱤᱭᱟᱹ ᱫᱷᱟᱣ ᱫᱚ ᱡᱩᱫᱤ ᱵᱟᱭ ᱥᱟᱦᱟᱜ ᱜᱮᱭᱟ, ᱛᱚᱵᱮ ᱠᱷᱟᱡ ᱞᱮ ᱛᱟᱯᱟᱢ ᱜᱮᱭᱟ, ᱪᱮ ᱢᱟᱭᱟᱢ ᱜᱟᱰᱟ ᱞᱮ ᱞᱤᱸᱜᱤ ᱦᱚᱪᱚᱭᱟ᱾ ᱠᱤᱱᱛᱩ ᱢᱟᱭᱟᱢ ᱜᱟᱰᱟ ᱞᱤᱸᱜᱤ ᱢᱮᱱᱠᱷᱟᱱ ᱜᱚᱢᱠᱮ, ᱱᱚᱰᱮ ᱞᱟᱹᱭ ᱜᱟᱱᱚᱜᱼᱟ, ᱡᱟᱦᱟᱸ ᱞᱮᱠᱟ ᱥᱟᱱᱛᱟᱲ ᱠᱚ ᱯᱩᱭᱞᱩ ᱵᱤᱵᱟᱹᱫ ᱫᱚ ᱱᱟᱦᱟᱜ ᱛᱩᱲᱩᱠ ᱠᱚ ᱛᱟᱦᱮᱸ ᱞᱮᱱᱟ, ᱛᱮᱦᱮᱧ ᱦᱚᱸ ᱛᱩᱲᱩᱠ ᱜᱮ ᱢᱮᱱᱟᱭᱟ᱾ ᱦᱮᱸ᱾ ᱡᱟᱦᱮᱨ ᱜᱟᱲ ᱡᱚᱠᱷᱚᱱ ᱦᱚᱸ ᱛᱩᱲᱩᱠ ᱵᱚᱱ ᱩᱭᱦᱟᱹᱨᱟ, ᱛᱩᱲᱩᱠ ᱜᱮ ᱛᱟᱦᱮᱸ ᱞᱮᱱᱟ, ᱚᱱᱠᱟ ᱛᱮᱦᱮᱧ ᱱᱚᱰᱮ ᱥᱟᱱᱛᱟᱲᱟᱜ ᱡᱟᱭᱜᱟ ᱪᱮᱛᱟᱱ ᱨᱮᱦᱚᱸ ᱛᱩᱲᱩᱠ ᱢᱮᱱᱟᱭᱟ᱾ ᱛᱚ ᱪᱮᱫ ᱵᱤᱱ ᱞᱟᱹᱭᱟ? ᱪᱮᱫ ᱩᱱᱠᱩ ᱵᱤᱨᱩᱫᱷ ᱪᱮᱫ ᱵᱤᱱ ᱞᱟᱹᱭᱟ? ᱚᱱᱟ ᱵᱤᱨᱳᱫᱷ ᱠᱷᱟᱹᱛᱤᱨ, ᱠᱤᱱᱛᱩ ᱚᱱᱟ ᱫᱚ ᱱᱤᱛᱤᱧ ᱵᱷᱟᱹᱵᱤᱛᱮᱜᱼᱟ ᱤᱧᱟᱹᱜ ᱦᱟᱥᱟ ᱞᱮᱠᱟᱭ᱾ ᱟᱞᱮ ᱥᱟᱱᱛᱟᱲ ᱦᱚᱲᱟᱜ ᱠᱟᱱᱟ, ᱢᱟᱱᱮ ᱤᱧᱟᱹᱜ ᱦᱟᱥᱟ ᱞᱮᱠᱟᱧ ᱵᱩᱡᱷᱟᱹᱣᱮᱫᱼᱟ᱾ ᱟᱨ ᱪᱮᱫᱟᱜ ᱞᱟᱹᱭ ᱟᱢᱟ, ᱵᱤᱪᱠᱚᱢ ᱱᱚᱰᱮ ᱞᱟᱹᱲᱦᱟᱹᱭ ᱠᱟᱛᱮ ᱡᱟᱦᱟᱸ ᱛᱤᱱᱟᱹᱜ ᱡᱟᱦᱮᱨ ᱜᱟᱲ ᱱᱚᱰᱮ ᱞᱮ ᱛᱚᱞᱟ, ᱢᱤᱫᱴᱟᱝ ᱦᱩᱰᱤᱧ ᱦᱩᱰᱤᱧ ᱞᱮ ᱠᱚᱭᱟ, ᱟᱢ ᱞᱟᱹᱜᱤᱫ ᱞᱮ ᱞᱟᱹᱲᱦᱟᱹᱭ ᱟᱠᱟᱫ, ᱡᱟᱦᱮᱨ ᱜᱟᱲ ᱞᱮ ᱛᱚᱞᱟ, ᱛᱚᱵᱮ ᱨᱮᱦᱚᱸ ᱛᱩᱲᱩᱠ ᱫᱚ ᱵᱟᱞᱮ ᱮᱢᱟᱭ ᱜᱮᱭᱟ ᱱᱚᱣᱟ ᱫᱚ᱾ ᱪᱮᱫᱟᱜ ᱟᱢ ᱵᱟᱵᱟ ᱥᱮᱫᱟᱭ ᱠᱷᱚᱱ ᱱᱚᱣᱟ ᱦᱟᱥᱟᱭ ᱠᱚᱨᱟᱣ ᱟᱠᱟᱫ, ᱪᱮᱫᱟᱜ ᱵᱚᱱ ᱮᱢᱟᱭᱟ? ᱟᱨ ᱱᱩᱭ ᱛᱩᱲᱩᱠ ᱱᱤᱛ ᱪᱮᱫ ᱵᱟᱹᱭ ᱵᱟᱹᱭ ᱛᱮ ᱡᱟᱸᱜᱟᱭ ᱥᱟᱵᱮᱫ ᱠᱚᱣᱟᱭ, ᱟᱨᱦᱚᱸ 5-6 ᱢᱟᱥ ᱯᱚᱨᱮ ᱟᱨᱦᱚᱸ ᱞᱟᱹᱲᱦᱟᱹᱭ ᱪᱷᱩᱴᱟᱹᱣ ᱠᱟᱱᱟ᱾ ᱵᱟᱞᱮ ᱵᱟᱹᱜᱤᱭᱟᱜ ᱜᱮᱭᱟ, ᱟᱞᱮ ᱡᱷᱚᱛᱚ ᱞᱮ ᱡᱩᱢᱤᱫ ᱟᱠᱟᱱᱟ᱾ ᱟᱨ 24ᱴᱤ ᱢᱟᱹᱡᱷᱤ ᱦᱟᱲᱟᱢ ᱱᱤᱛ ᱡᱷᱚᱛᱚ ᱮᱠᱫᱚᱢ ᱠᱚ ᱨᱟᱹᱜᱤ ᱪᱟᱵᱟᱭᱮᱱᱟ᱾ ᱩᱱᱠᱩ ᱪᱮᱫ ᱞᱮᱠᱟ ᱠᱚ ᱥᱟᱢᱵᱲᱟᱣ, ᱚᱱᱟ ᱟᱞᱮᱭᱟᱜ ᱪᱤᱱᱛᱟᱹ᱾ ᱟᱨ ᱱᱤᱛ ᱞᱮ ᱛᱟᱯᱟᱢᱟ ᱪᱤᱠᱟᱹᱜᱼᱟ, ᱚᱱᱟ ᱫᱚ ᱮᱠᱢᱟᱛᱨᱚ ᱯᱩᱞᱤᱥ ᱵᱟᱲᱟᱭᱟ ᱱᱟᱜ ᱵᱟᱲᱟᱭᱟ᱾ ᱪᱮᱫᱟᱜ ᱵᱟᱨ ᱯᱮ ᱫᱷᱟᱣ ᱞᱮ ᱮᱢ ᱟᱠᱟᱫᱼᱟ ᱠᱷᱚᱵᱚᱨ, ᱩᱱᱤ ᱡᱮ ᱱᱚᱣᱟ ᱠᱟᱛᱷᱟ ᱵᱟᱭ ᱤᱭᱟᱹᱭᱟ᱾ ᱱᱤᱛᱚᱜ ᱡᱷᱚᱛᱚ ᱦᱚᱲ ᱠᱚ ᱢᱮᱱᱟ ᱟᱞᱮ ᱱᱤᱱᱟᱹᱝ ᱪᱮᱛᱟᱱ ᱥᱮᱱ ᱠᱟᱛᱮ ᱱᱤᱛᱚᱜ ᱡᱩᱫᱤ ᱯᱨᱚᱥᱟᱥᱚᱱ ᱵᱟᱭ ᱵᱩᱡᱷᱟᱹᱣᱟ, ᱪᱮᱛᱟᱱ ᱨᱮ ᱯᱷᱮᱨ ᱟᱨᱚ ᱢᱮᱱᱟᱭ ᱛᱟᱞᱮᱭᱟ, ᱦᱟᱥᱟ ᱚᱠᱚᱭ ᱦᱚᱸ ᱵᱟᱠᱚ ᱤᱫᱤ ᱫᱟᱲᱮᱭᱟᱜᱼᱟ᱾ ᱱᱤᱛᱚᱜ ᱫᱨᱚᱯᱚᱫᱤ ᱢᱮᱱᱟᱭᱟ, ᱩᱱᱤ ᱦᱚᱸ ᱪᱮᱫ ᱵᱟᱭ ᱵᱩᱡᱷᱟᱹᱣ ᱫᱟᱲᱮᱭᱟᱜ ᱛᱟᱞᱮᱭᱟ᱾ ᱠᱤᱱᱛᱩ ᱛᱟᱯᱟᱢ ᱫᱚ ᱦᱩᱭᱩᱜ ᱜᱮᱭᱟ ᱱᱟᱦᱟᱜ ᱡᱩᱫᱤ ᱵᱟᱭ ᱥᱟᱦᱟᱜᱼᱟ᱾ ᱱᱤᱦᱟᱹᱛ ᱱᱟᱦᱟᱜ ᱱᱚᱣᱟ ᱫᱚ ᱟᱯᱮ ᱫᱚ ᱱᱟᱦᱟᱜ ᱯᱮ ᱞᱟᱹᱭᱟ, ᱡᱩᱫᱤ ᱵᱟᱭ ᱥᱟᱦᱟᱜ ᱠᱷᱟᱱ ᱛᱟᱯᱟᱢ ᱫᱚ ᱱᱤᱦᱟᱹᱛ ᱛᱟᱯᱟᱢ ᱫᱚ ᱱᱤᱦᱟᱹᱛ ᱦᱩᱭᱩᱜ ᱜᱮᱭᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱟᱹᱫᱤᱵᱟᱹᱥᱤ ᱠᱚ ᱢᱤᱫ ᱫᱷᱟᱣ ᱛᱤᱥᱚᱜ ᱠᱚ ᱨᱟᱹᱜᱤᱜᱼᱟ, ᱢᱮᱱᱠᱷᱟᱱ ᱫᱚ ᱡᱟᱦᱟᱸ ᱞᱮᱠᱟ ᱢᱤᱫᱴᱤᱡ ᱥᱟᱨ ᱜᱮᱵᱚᱱ ᱧᱮᱞᱟ, ᱢᱮᱱᱠᱷᱟᱱ ᱢᱚᱬᱮ ᱛᱩᱨᱩᱭ ᱜᱚᱴᱟᱝ ᱥᱟᱨ ᱩᱰᱩᱠᱚᱜ ᱞᱮᱠᱟ ᱦᱚᱸ ᱵᱩᱡᱷᱟᱹᱣ ᱜᱚᱫᱚᱜᱼᱟ᱾ ᱢᱤᱫ ᱫᱷᱟᱣ ᱜᱮ ᱦᱟᱵᱟᱜᱟ, ᱢᱮᱱᱠᱷᱟᱱ ᱫᱚ ᱛᱤᱱᱟᱹᱜ ᱜᱟᱱ ᱥᱟᱨ ᱮ ᱦᱟᱵᱟᱜᱟ, ᱚᱱᱟ ᱵᱟᱝ ᱞᱟᱹᱭᱚᱜ ᱠᱟᱱᱟ᱾ ᱢᱮᱱᱠᱷᱟᱱ ᱛᱚ ᱚᱱᱠᱟ ᱜᱮ ᱱᱟᱦᱟᱜ ᱟᱨᱦᱚᱸ ᱢᱤᱫᱴᱤᱡ ᱱᱚᱰᱮ ᱜᱚᱝᱠᱮ ᱢᱮᱱᱟᱭᱟ᱾ ᱜᱚᱝᱠᱮ, ᱟᱹᱵᱤᱱ ᱪᱮᱫ ᱵᱤᱱ ᱞᱟᱹᱭᱟ? ᱛᱮᱦᱮᱧ ᱟᱹᱵᱤᱱ ᱯᱩᱨᱩᱫᱷᱩᱞ, ᱩᱱᱠᱩ ᱥᱩᱥᱩᱨᱵᱟᱝ ᱞᱮᱠᱟ ᱜᱮ ᱱᱟᱜ ᱛᱩᱞ ᱪᱟᱞᱟᱜᱼᱟ᱾ ᱟᱹᱞᱤᱧ ᱱᱚᱣᱟ ᱞᱤᱧ ᱞᱟᱹᱭᱮᱜᱼᱟ ᱡᱮ ᱦᱟᱥᱟ ᱱᱩᱠᱩᱣᱟᱜ ᱠᱟᱱᱟ, ᱥᱟᱱᱛᱟᱲ ᱦᱟᱥᱟ ᱠᱟᱱᱟ, ᱥᱟᱱᱛᱟᱲ ᱴᱷᱮᱡ ᱛᱟᱦᱮᱱᱟ᱾ ᱥᱟᱱᱛᱟᱲ ᱦᱟᱥᱟ ᱠᱟᱱᱟ, ᱥᱟᱱᱛᱟᱲ ᱴᱷᱮᱡ ᱛᱟᱦᱮᱱᱟ᱾ ᱱᱚᱰᱮ ᱩᱱᱤᱭᱟᱜ ᱟᱡᱟᱜ ᱯᱟᱴᱟ ᱵᱟᱹᱱᱩᱜ ᱛᱟᱭᱟ, ᱯᱟᱹᱣᱛᱤ ᱵᱟᱹᱱᱩᱜ ᱛᱟᱭᱟ, ᱪᱮᱫ ᱦᱚᱸ ᱵᱟᱹᱱᱩᱜ ᱛᱟᱭᱟ᱾ ᱱᱚᱰᱮ ᱦᱮᱡ ᱠᱟᱛᱮ ᱟᱡ ᱡᱚᱵᱚᱨ ᱡᱚᱥᱛᱤ ᱡᱚᱵᱚᱨ ᱫᱚᱠᱷᱚᱞᱮᱜᱼᱟᱭ᱾ ᱱᱚᱣᱟ ᱫᱚ ᱩᱪᱤᱛ ᱫᱚ ᱵᱟᱝ ᱠᱟᱱᱟ᱾ ᱵᱟᱧᱪᱟᱣᱟᱭ ᱜᱮᱭᱟ ᱯᱮ? ᱵᱟᱧᱪᱟᱣ ᱜᱮᱭᱟᱞᱮ᱾ ᱱᱚᱣᱟ ᱫᱚ ᱞᱟᱹᱲᱦᱟᱹᱭ ᱠᱟᱛᱮ ᱨᱮᱦᱚᱸ ᱱᱚᱣᱟ ᱦᱟᱥᱟ ᱞᱮ ᱵᱟᱧᱪᱟᱣ ᱫᱩᱜᱼᱟ ᱜᱮ᱾ ᱢᱟᱥᱮ ᱟᱹᱵᱤᱱ ᱞᱟᱹᱭ ᱵᱤᱱ ᱥᱮ ᱢᱟᱥᱮ, ᱵᱟᱧᱪᱟᱣ ᱯᱮ ᱥᱮ ᱵᱟᱝ ᱦᱟᱥᱟ? ᱟᱹᱞᱤᱧ ᱯᱟᱦᱴᱟ ᱠᱷᱚᱱᱟᱜ ᱫᱚ ᱱᱟᱜ ᱵᱟᱧᱪᱟᱣ ᱯᱟᱦᱴᱟ ᱠᱟᱱᱟ, ᱪᱮᱫᱟᱜ ᱵᱟᱝ ᱡᱮᱦᱮᱛᱩ ᱱᱚᱰᱮ ᱟᱹᱞᱤᱧ ᱯᱟᱹᱲᱤ ᱴᱚᱞᱟ ᱠᱟᱱ ᱛᱟᱹᱞᱤᱧᱟ, ᱱᱚᱣᱟ ᱟᱹᱞᱤᱧᱟᱜ ᱟᱹᱛᱩ ᱨᱤᱱᱤᱡ ᱠᱚᱲᱟ ᱜᱤᱫᱽᱨᱟᱹ ᱡᱚᱠᱷᱚᱱ ᱫᱟᱜ ᱨᱮ ᱡᱚᱵᱮ ᱟᱠᱟᱱᱟ, ᱚᱣᱟᱨ ᱢᱟ ᱦᱩᱭᱩᱜ ᱜᱮᱭᱟ ᱱᱤᱦᱟᱹᱛᱤ᱾ ᱛᱚ ᱟᱹᱞᱤᱧ ᱯᱟᱦᱴᱟ ᱠᱷᱚᱱᱟᱜ ᱛᱤᱱᱟᱹᱜ ᱜᱚᱲᱚ ᱥᱚᱯᱚᱦᱚᱫ ᱞᱤᱧ ᱧᱟᱢᱟ, ᱛᱤᱱᱟᱹᱜ ᱢᱟ ᱮᱢ ᱫᱟᱲᱮᱭᱟᱞᱤᱧ, ᱛᱚ ᱚᱱᱟ ᱫᱚ ᱱᱟᱦᱟᱜ ᱞᱤᱧ ᱮᱢᱟᱭ ᱜᱮᱭᱟ᱾ ᱢᱟᱭᱟᱝ ᱵᱟᱲᱟ ᱞᱤᱸᱜᱤ ᱨᱮᱦᱚᱸ, ᱫᱟᱜ ᱞᱮᱠᱟ ᱞᱤᱸᱜᱤ ᱨᱮᱦᱚᱸ, ᱠᱤᱱᱛᱩ ᱟᱹᱞᱤᱧ ᱫᱚ ᱱᱚᱣᱟ ᱞᱟᱹᱲᱦᱟᱹᱭ ᱨᱮᱫᱚ ᱞᱤᱧ ᱢᱟᱲᱟᱝᱚᱜ ᱜᱮᱭᱟ ᱟᱨ ᱢᱟᱲᱟᱝ ᱨᱮᱜᱮ ᱞᱤᱧ ᱛᱟᱦᱮᱱᱟ᱾ ᱪᱮᱫᱟᱜ ᱵᱟᱝᱛᱮ ᱱᱩᱭ ᱠᱚᱲᱟ ᱜᱤᱫᱽᱨᱟᱹ ᱛᱮ ᱟᱹᱞᱤᱧ ᱢᱮᱱ ᱜᱟᱛᱮ ᱠᱟᱱ ᱛᱟᱹᱞᱤᱧᱟ᱾ ᱛᱚ ᱜᱟᱛᱮ ᱜᱤᱫᱽᱨᱟᱹ ᱡᱚᱠᱷᱚᱱ ᱟᱹᱲᱩᱣᱟᱹ ᱨᱮ ᱯᱟᱲᱟᱣ ᱠᱟᱱ ᱠᱷᱟᱱ ᱟᱹᱞᱤᱧ ᱦᱚᱸ ᱱᱤᱦᱟᱹᱛ ᱵᱟᱫᱷᱟ ᱢᱟ ᱵᱩᱡᱷᱟᱹᱜ ᱠᱟᱱ ᱜᱮᱭᱟ᱾ ᱤᱱᱟᱹᱝ ᱥᱮᱛᱟᱜ ᱠᱷᱚᱱᱟᱜ ᱡᱮᱦᱳᱠ ᱢᱚᱬᱮ ᱢᱟᱯᱟᱧᱡᱤ ᱠᱚ ᱱᱚᱰᱮ ᱫᱩᱲᱩᱵ ᱠᱟᱛᱮ ᱞᱮ ᱴᱷᱟᱲ ᱜᱚᱴᱟ ᱞᱮᱜᱼᱟ ᱡᱮ ᱱᱩᱭ ᱦᱚᱲ ᱫᱚᱵᱚᱱ ᱫᱩᱜᱮ ᱜᱮᱭᱟ᱾ ᱟᱨ ᱱᱚᱣᱟ ᱡᱩᱫᱤ ᱱᱩᱠᱩ ᱱᱤᱱᱟᱹᱜ ᱦᱚᱲ ᱛᱮ ᱡᱩᱫᱤ ᱵᱟᱞᱮ ᱫᱟᱲᱮᱭᱟᱜᱼᱟ, ᱢᱮᱱᱠᱷᱟᱱ ᱟᱨᱦᱚᱸ ᱱᱚᱝᱠᱟᱱᱟᱜ ᱟᱨᱦᱚᱸ ᱢᱮᱱᱟᱜ ᱟᱠᱟᱫ ᱜᱮᱭᱟ ᱯᱚᱧᱪᱟᱭᱮᱛ, ᱟᱨᱦᱚᱸ ᱞᱮ ᱡᱟᱣᱨᱟ ᱠᱚᱜᱮᱭᱟ᱾ ᱠᱤᱱᱛᱩ ᱡᱟᱣᱨᱟ ᱠᱟᱛᱮ ᱦᱚᱸ ᱚᱱᱟ ᱦᱟᱥᱟ ᱫᱚᱞᱮ ᱨᱟᱲᱟ ᱫᱩᱜ ᱜᱮᱭᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱚᱰᱮ ᱠᱷᱚᱱᱟᱜ ᱵᱟᱰᱟᱭᱚᱜ ᱠᱟᱱ ᱛᱟᱦᱮᱸᱫ, ᱡᱟᱦᱟᱸ ᱞᱮᱠᱟ ᱱᱩᱠᱩ ᱟᱹᱫᱤᱵᱟᱹᱥᱤ ᱠᱚ ᱛᱟᱛᱟᱣ ᱟᱠᱟᱱᱟ, ᱱᱩᱭ ᱡᱟᱦᱟᱱᱟᱜ ᱟᱹᱫᱤᱵᱟᱹᱥᱤ ᱡᱟᱦᱟᱱᱟᱜ ᱧᱩᱛᱩᱢ ᱪᱮᱫ ᱛᱟᱭ ᱜᱚᱢᱠᱮ ᱩᱱᱤ? ᱰᱟᱠᱛᱚᱨ ᱢᱩᱨᱢᱩ᱾ ᱡᱟᱦᱟᱸᱭ ᱱᱚᱰᱮ ᱢᱤᱫᱴᱤᱡ ᱟᱹᱫᱤᱵᱟᱹᱥᱤ ᱡᱟᱦᱟᱱᱟᱜ ᱰᱟᱠᱛᱚᱨ ᱢᱩᱨᱢᱩᱣᱟᱜ ᱡᱟᱦᱟᱸ ᱞᱮᱠᱟ ᱢᱤᱫᱴᱤᱡ ᱡᱮ, ᱢᱟᱱᱮ ᱚᱠᱚᱭᱟᱜ ᱡᱟᱭᱜᱟ ᱱᱟᱦᱟᱜ ᱱᱚᱣᱟ ᱫᱚ ᱱᱟᱦᱟᱜ ᱜᱚᱢᱠᱮ? ᱰᱟᱠᱛᱚᱨ ᱢᱟᱹᱡᱷᱤ ᱟᱡ ᱵᱟᱵᱟ, ᱱᱟᱛᱷᱚ ᱢᱟᱹᱡᱷᱤ, ᱱᱟᱛᱷᱚ ᱢᱟᱹᱡᱷᱤ᱾ ᱡᱟᱦᱟᱸ ᱞᱮᱠᱟ ᱱᱟᱦᱟᱜ ᱰᱟᱠᱛᱚᱨ ᱢᱟᱹᱡᱷᱤᱭᱟᱜ ᱡᱟᱭᱜᱟ, ᱡᱟᱦᱟᱸ ᱞᱮᱠᱟ ᱰᱟᱠᱛᱚᱨ ᱢᱟᱹᱡᱷᱤ ᱟᱡ ᱵᱟᱵᱟ ᱡᱟᱭᱜᱟ ᱱᱟᱛᱷᱚ ᱢᱟᱹᱡᱷᱤ, ᱢᱮᱱᱠᱷᱟᱱ ᱩᱱᱤᱭᱟᱜ ᱡᱟᱭᱜᱟ ᱱᱚᱰᱮ ᱡᱟᱦᱟᱸ ᱞᱮᱠᱟ ᱪᱟᱞᱟᱜ ᱠᱟᱱ ᱛᱟᱭᱟ, ᱢᱤᱫᱴᱤᱡ ᱢᱩᱥᱚᱞᱢᱟᱱ ᱡᱟᱦᱟᱸ ᱞᱮᱠᱟᱭ ᱦᱟᱛᱟᱣᱮᱫ ᱛᱟᱠᱚᱣᱟ, ᱢᱮᱱᱠᱷᱟᱱ ᱚᱱᱟ ᱦᱟᱥᱟ ᱱᱩᱠᱩ ᱟᱹᱫᱤᱵᱟᱹᱥᱤ ᱠᱚ ᱛᱮᱦᱮᱧ ᱠᱚ ᱛᱟᱛᱟᱣ ᱠᱟᱱᱟ, ᱡᱟᱦᱟᱸ ᱞᱮᱠᱟ ᱛᱮᱜᱮ ᱠᱚ ᱫᱩᱜᱟᱭᱟ ᱢᱮᱱᱛᱮ᱾ ᱢᱟ ᱛᱚᱵᱮ ᱡᱚᱦᱟᱨ᱾